ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱤᱥᱥᱚᱨ ᱵᱟᱵᱟ ᱟᱨᱦᱚᱸ ᱢᱤᱫᱴᱮᱡ ᱟᱹᱛ ᱟᱨ ᱚᱠᱛᱮ ᱮᱢ ᱠᱟᱜ ᱵᱚᱱᱟ, ᱩᱱᱤᱭᱟᱜ ᱠᱟᱛᱷᱟ ᱠᱚ ᱛᱮᱦᱮᱧ ᱵᱚᱱ ᱟᱸᱡᱚᱢ ᱟᱨ ᱵᱚᱱ ᱵᱩᱡᱷᱟᱹᱣ ᱫᱟᱲᱮᱭᱟᱜ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱢᱮᱛᱟᱜ ᱢᱮ, ᱟᱹᱰᱤ ᱛᱷᱚᱲᱟ ᱥᱚᱢᱚᱭ ᱞᱟᱹᱜᱤᱫ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱮᱱᱟᱜ ᱵᱚᱱᱟ᱾ ᱛᱮᱦᱮᱧ ᱩᱱᱤᱭᱟᱜ ᱠᱟᱛᱷᱟ ᱠᱚ ᱟᱵᱚ ᱵᱟᱰᱟᱭ ᱟᱹᱰᱤ ᱡᱟᱹᱨᱩᱲ ᱜᱮᱭᱟ᱾ ᱛᱮᱦᱮᱧ ᱟᱹᱰᱤ ᱰᱷᱮᱨ ᱱᱚᱝᱠᱟ ᱵᱚᱭᱦᱟ ᱢᱤᱥᱨᱟ ᱠᱚ ᱢᱮᱱᱟᱜ ᱠᱚᱣᱟ, ᱩᱱᱤᱭᱟᱜ ᱠᱟᱛᱷᱟ, ᱩᱱᱤᱭᱟᱜ ᱥᱚᱱᱚᱛ ᱠᱟᱛᱷᱟ ᱠᱚ ᱵᱟᱠᱚ ᱵᱟᱰᱟᱭᱟ ᱟᱨ ᱱᱚᱣᱟ ᱫᱷᱟᱹᱨᱛᱤ ᱨᱮᱠᱚ ᱮᱲᱟᱝ ᱜᱮᱭᱟ᱾ ᱛᱮᱦᱮᱧᱟᱜ ᱱᱚᱣᱟ ᱵᱷᱤᱰᱤᱭᱳ ᱨᱮ ᱵᱚᱱ ᱵᱟᱰᱟᱭᱟ ᱥᱮᱧ ᱞᱟᱹᱭ ᱵᱚᱱᱟ, ᱫᱚᱥᱟᱨ ᱜᱩᱡᱩᱜ ᱫᱚ ᱪᱮᱫ ᱞᱮᱠᱟᱱᱟᱜ ᱠᱟᱱᱟ ᱟᱨ ᱚᱱᱟ ᱫᱚᱥᱟᱨ ᱜᱩᱡᱩᱜ ᱠᱷᱚᱡ ᱪᱮᱫ ᱞᱮᱠᱟᱢ ᱵᱟᱧᱪᱟᱜᱼᱟ᱾ ᱢᱮᱛᱟᱜ ᱢᱮ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱡᱩᱫᱤ ᱵᱟᱹᱲᱤᱡᱟᱜ ᱠᱟᱹᱢᱤ ᱨᱮᱜᱮᱢ ᱛᱟᱦᱮᱱ ᱠᱟᱱ ᱠᱷᱟᱡ, ᱟᱢ ᱡᱩᱫᱤ ᱵᱟᱹᱲᱤᱡᱟᱜ ᱨᱚᱲ ᱨᱮᱜᱮᱢ ᱛᱟᱦᱮᱱ ᱠᱟᱱ ᱠᱷᱟᱡ, ᱵᱟᱹᱲᱤᱡ ᱦᱩᱫᱤᱥ ᱠᱚᱨᱮ ᱜᱮᱢ ᱛᱟᱦᱮᱱ ᱠᱟᱱ ᱠᱷᱟᱡ, ᱵᱟᱹᱲᱤᱡ ᱵᱟᱹᱲᱤᱡ ᱠᱟᱹᱢᱤ ᱨᱮᱜᱮᱢ ᱛᱟᱦᱮᱱ ᱠᱟᱱ ᱠᱷᱟᱡ, ᱢᱤᱫ ᱫᱤᱱ ᱟᱢᱟᱜ ᱡᱤᱭᱚᱱ ᱨᱮ ᱢᱩᱥᱠᱤᱞᱟᱜ ᱦᱤᱡᱩᱜᱼᱟ᱾ ᱟᱨ ᱢᱟᱱᱣᱟᱣᱟᱜ ᱡᱤᱭᱚᱱ ᱨᱮ ᱛᱤᱱᱨᱮ ᱫᱚᱥᱟᱨ ᱜᱩᱡᱩᱜ ᱢᱤᱫᱴᱮᱡ ᱦᱤᱡᱩᱜ ᱠᱟᱱ, ᱱᱚᱣᱟ ᱫᱷᱟᱹᱨᱛᱤ ᱨᱮ ᱢᱤᱫᱴᱟᱝ ᱦᱟᱲᱟᱢᱚᱜ ᱟᱢ ᱥᱮᱢ ᱵᱩᱲᱦᱤᱜ ᱟᱢ, ᱟᱨ ᱤᱱᱟᱹ ᱵᱟᱫᱽ ᱨᱮᱢᱟ ᱢᱤᱫᱴᱮᱡ ᱜᱩᱡᱩᱜ ᱦᱩᱭᱩᱜ ᱠᱟᱱ ᱜᱮ, ᱜᱩᱡᱩᱜ ᱢᱟ ᱡᱚᱛᱚ ᱦᱚᱲ ᱦᱩᱭᱩᱜ ᱠᱟᱱ ᱜᱮ, ᱢᱮᱱᱠᱷᱟᱡ ᱢᱤᱫᱴᱤᱡ ᱫᱚᱥᱟᱨ ᱜᱩᱡᱩᱜ ᱢᱮᱱᱟᱜᱼᱟ᱾ ᱚᱱᱟ ᱫᱚᱥᱟᱨ ᱜᱩᱡᱩᱜ ᱫᱚ ᱩᱱᱠᱩᱣᱟᱜ ᱡᱤᱭᱚᱱ ᱨᱮᱜᱮ ᱦᱩᱭᱩᱜᱼᱟ, ᱚᱠᱚᱭ ᱵᱟᱹᱲᱤᱡ ᱠᱟᱹᱢᱤ ᱨᱮ ᱡᱤᱭᱚᱱᱮ ᱠᱷᱮᱢᱟᱣᱮᱫ ᱛᱟᱭ, ᱚᱠᱚᱭ ᱵᱟᱹᱲᱤᱡ ᱨᱚᱲ ᱨᱮ ᱡᱤᱭᱚᱱᱮ ᱠᱷᱮᱢᱟᱣᱮᱫ ᱛᱟᱭ, ᱟᱨ ᱵᱟᱹᱲᱤᱡ ᱵᱟᱹᱲᱤᱡ ᱠᱟᱹᱢᱤ ᱠᱚᱨᱮ ᱡᱤᱭᱚᱱᱮ ᱠᱷᱮᱢᱟᱣᱮᱫ ᱛᱟᱭ, ᱩᱱᱠᱩᱣᱟᱜ ᱡᱤᱭᱚᱱ ᱨᱮ ᱦᱤᱡᱩᱜᱼᱟ᱾ ᱛᱚᱵᱮ ᱛᱤᱦᱤᱧ ᱵᱟᱰᱟᱭ ᱠᱟᱢ ᱟᱨ ᱱᱚᱣᱟ ᱫᱷᱟᱹᱨᱛᱤ ᱨᱮ ᱥᱚᱱᱛᱚᱨᱚᱜ ᱢᱮ ᱡᱮ ᱠᱤ ᱫᱚᱥᱟᱨ ᱜᱩᱡᱩᱜ ᱫᱚ ᱪᱮᱫ ᱠᱟᱱᱟ᱾ ᱚᱱᱟ ᱫᱚᱥᱟᱨ ᱜᱩᱡᱩᱜ ᱦᱮᱡ ᱞᱮᱱᱠᱷᱟᱡ ᱥᱟᱹᱨᱤᱜᱮ ᱟᱹᱰᱤ ᱢᱩᱥᱠᱤᱞᱟ, ᱟᱹᱰᱤ ᱛᱟᱠᱞᱤᱯ, ᱟᱹᱰᱤ ᱠᱚᱥᱴᱚ, ᱟᱹᱰᱤ ᱦᱟᱨᱚᱱ, ᱟᱹᱰᱤ ᱟᱭᱢᱟ ᱨᱚᱠᱚᱢᱟᱜ ᱥᱚᱢᱚᱥᱥᱟ ᱠᱚ ᱦᱤᱡᱩᱜ ᱠᱟᱱᱟ᱾ ᱛᱮᱦᱮᱧᱟᱜ ᱱᱚᱣᱟ ᱵᱷᱤᱰᱤᱭᱳ ᱨᱮ ᱟᱢᱮᱢ ᱵᱟᱰᱟᱭᱟ ᱡᱮ ᱠᱤ ᱫᱚᱥᱟᱨ ᱜᱩᱡᱩᱜ ᱫᱚ ᱪᱮᱫ ᱠᱟᱱᱟ᱾ ᱟᱫᱚ ᱚᱱᱟ ᱤᱭᱟᱹᱛᱮᱧ ᱞᱟᱹᱭ ᱠᱮᱭᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱟ ᱧᱮᱞ ᱢᱮ, ᱵᱤᱱᱟᱹ ᱥᱠᱤᱯ ᱛᱮ, ᱵᱤᱱᱟᱹ ᱜᱟᱥᱟᱣ ᱯᱟᱨᱚᱢ ᱛᱮ᱾ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱡᱮᱢᱚᱱ ᱵᱷᱤᱰᱤᱭᱳ ᱠᱚ ᱟᱨᱦᱚᱸᱢ ᱵᱟᱰᱟᱭ ᱫᱟᱲᱮᱭᱟᱜ ᱟᱨᱮᱢ ᱵᱩᱡᱷᱟᱹᱣ ᱫᱟᱲᱮᱭᱟᱜ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ᱾ ᱵᱷᱤᱰᱤᱭᱳ ᱞᱟᱦᱟ ᱥᱮᱫ ᱧᱮᱞ ᱞᱟᱦᱟᱨᱮ ᱢᱤᱫᱴᱮᱡ ᱵᱟᱰᱟᱭ ᱡᱚᱝ ᱠᱟᱛᱷᱟ ᱫᱚ ᱱᱚᱣᱟ ᱜᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱯᱨᱚᱵᱷᱩ ᱡᱤᱥᱩ ᱢᱟᱹᱥᱤ ᱠᱚ ᱟᱸᱜᱚᱪ ᱠᱮᱫᱮᱭᱟ, ᱚᱠᱚᱭ ᱫᱚ ᱵᱟᱭᱵᱮᱞ ᱨᱮᱭᱟᱜ ᱠᱟᱛᱷᱟ ᱠᱚᱠᱚ ᱟᱸᱡᱚᱢᱮᱫ ᱠᱟᱱ ᱟᱨ ᱚᱱᱟ ᱠᱟᱛᱷᱟ ᱠᱚ ᱫᱩᱞᱟᱹᱲᱮᱫ ᱠᱟᱱ, ᱮᱠᱮᱱ ᱩᱱᱠᱩ ᱞᱟᱹᱜᱤᱫ ᱠᱟᱱᱟ᱾ ᱛᱮᱦᱮᱧ ᱟᱢ ᱯᱨᱚᱵᱷᱩ ᱡᱤᱥᱩ ᱢᱟᱹᱥᱤ ᱵᱟᱢ ᱟᱸᱜᱚᱪ ᱠᱮᱫᱮᱭᱟ ᱟᱨ ᱵᱟᱭᱵᱮᱞ ᱨᱮᱭᱟᱜ ᱠᱟᱛᱷᱟ ᱠᱚ ᱵᱟᱢ ᱫᱩᱞᱟᱹᱲ ᱮᱫᱟ, ᱛᱚᱵᱮ ᱱᱚᱣᱟ ᱵᱷᱤᱰᱤᱭᱳ ᱫᱚ ᱟᱢ ᱞᱟᱹᱜᱤᱫ ᱫᱚ ᱵᱟᱝ ᱠᱟᱱᱟ᱾ ᱟᱸᱫᱷᱟ ᱛᱮ ᱡᱩᱫᱤ ᱠᱞᱤᱠ ᱠᱟᱛᱮᱢ ᱧᱮᱞᱮᱫ ᱠᱟᱱ ᱠᱷᱟᱡ, ᱢᱟ ᱚᱪᱚᱜ ᱢᱮ, ᱱᱚᱣᱟ ᱵᱷᱤᱰᱤᱭᱳ ᱫᱚ ᱟᱢ ᱞᱟᱹᱜᱤᱫ ᱫᱚ ᱵᱟᱝ ᱠᱟᱱᱟ᱾ ᱮᱱ ᱨᱮᱦᱚᱸᱧ ᱞᱟᱹᱭ ᱠᱮᱭᱟ, ᱥᱟᱹᱨᱤ ᱵᱟᱧᱪᱟᱣ ᱟᱨ ᱡᱟᱭᱡᱩᱜᱽ ᱡᱤᱭᱚᱱ ᱫᱚ ᱯᱨᱚᱵᱷᱩ ᱡᱤᱥᱩ ᱢᱟᱹᱥᱤ ᱨᱮᱜᱮ ᱢᱮᱱᱟᱜᱼᱟ᱾ ᱟᱨ ᱵᱟᱧᱪᱟᱣ ᱨᱮᱭᱟᱜ ᱦᱚᱨ ᱫᱚ ᱮᱠᱮᱱ ᱵᱟᱭᱵᱮᱞ ᱠᱷᱚᱡ ᱜᱮᱢ ᱵᱟᱰᱟᱭ ᱫᱟᱲᱮᱭᱟᱜᱼᱟ᱾ ᱟᱨ ᱮᱴᱟᱜ ᱨᱮ ᱡᱟᱦᱟᱱᱟᱜ ᱚᱱᱠᱟᱱ ᱵᱟᱧᱪᱟᱣ ᱨᱮᱭᱟᱜ ᱩᱯᱟᱹᱭ ᱥᱮ ᱵᱟᱧᱪᱟᱣ ᱠᱟᱛᱷᱟ ᱵᱟᱹᱱᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱫᱚ ᱟᱵᱚ ᱵᱚᱱ ᱛᱟᱲᱟᱢ ᱫᱟ᱾ ᱟᱨ ᱤᱥᱥᱚᱨ ᱫᱚ ᱫᱷᱟᱹᱨᱛᱤ ᱨᱮᱱ ᱠᱚᱭ ᱵᱮᱱᱟᱣ ᱠᱟᱜ ᱠᱚᱣᱟ, ᱢᱟᱱᱣᱟ ᱠᱚᱭ ᱵᱮᱱᱟᱣ ᱠᱟᱜ ᱠᱚᱣᱟ ᱟᱭᱟᱜ ᱩᱨᱜᱟᱹᱱ ᱢᱩᱴᱷᱟᱹᱱ ᱛᱮ, ᱟᱨ ᱟᱹᱰᱤ ᱫᱩᱞᱟᱹᱲ ᱥᱟᱞᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱩᱱᱠᱩᱭ ᱫᱚᱦᱚ ᱠᱟᱜ ᱠᱚᱣᱟ, ᱡᱮᱢᱚᱱ ᱢᱚᱡᱟᱜ ᱠᱚ ᱠᱟᱹᱢᱤ, ᱡᱮᱢᱚᱱ ᱢᱚᱡᱟᱜ ᱠᱚ ᱠᱟᱹᱢᱤ, ᱢᱚᱡᱟᱜ ᱪᱟᱹᱞᱤ ᱪᱚᱞᱚᱱ ᱨᱮᱠᱚ ᱛᱟᱦᱮᱱ᱾ ᱢᱮᱱᱠᱷᱟᱱ ᱢᱟᱱᱣᱟ ᱛᱮᱦᱮᱧ ᱢᱤᱫᱴᱤᱡ ᱢᱚᱡᱟᱜ ᱥᱮᱫ ᱫᱚ ᱵᱟᱝ, ᱢᱤᱫᱴᱤᱡ ᱵᱟᱹᱲᱤᱡ ᱵᱟᱹᱲᱤᱡ ᱦᱩᱫᱤᱥ ᱨᱮ ᱟᱨ ᱵᱟᱹᱲᱤᱡ ᱵᱟᱹᱲᱤᱡ ᱠᱟᱹᱢᱤ ᱨᱮ ᱟᱨ ᱚᱱᱠᱟ ᱞᱮᱠᱟ ᱜᱮ ᱵᱟᱹᱲᱤᱡ ᱵᱟᱹᱲᱤᱡ ᱪᱟᱹᱞᱤ ᱪᱚᱞᱚᱱ ᱨᱮᱠᱚ ᱛᱟᱦᱮᱱ ᱠᱟᱱᱟ᱾ ᱛᱮᱦᱮᱧ ᱚᱱᱟ ᱠᱚ ᱠᱟᱛᱷᱟ ᱩᱱᱠᱩ ᱨᱮ ᱵᱟᱰᱟᱭ ᱛᱩᱞᱩᱡ, ᱩᱱᱠᱩ ᱚᱱᱟ ᱠᱚ ᱠᱟᱛᱷᱟ ᱵᱟᱰᱟᱭ ᱛᱩᱞᱩᱡ ᱚᱱᱟ ᱠᱟᱛᱷᱟ ᱵᱟᱠᱚ ᱫᱩᱞᱟᱹᱲ ᱫᱟ ᱟᱨ ᱚᱱᱠᱟ ᱞᱮᱠᱟ ᱵᱟᱠᱚ ᱪᱟᱞᱟᱜ ᱠᱟᱱᱟ᱾ ᱟᱫᱚ ᱥᱚᱥᱛᱚᱨ ᱠᱷᱚᱡ ᱛᱮᱦᱮᱧ ᱢᱤᱫᱴᱤᱡ ᱯᱟᱴ ᱵᱚᱱ ᱯᱟᱲᱦᱟᱣᱟ ᱟᱨ ᱚᱱᱟ ᱵᱚᱱ ᱧᱟᱢᱟ ᱡᱚᱦᱚᱱ ᱴᱷᱮᱡ ᱥᱚᱫᱚᱨ ᱯᱩᱛᱷᱤ ᱟᱨ 21 ᱦᱟᱹᱴᱤᱧ ᱟᱨ ᱯᱟᱲᱦᱟᱣ ᱛᱮᱫ ᱫᱚ 8 ᱠᱟᱹᱞᱤ᱾ ᱚᱸᱰᱮᱭ ᱢᱮᱱᱫᱟ, ᱢᱮᱱᱠᱷᱟᱱ ᱯᱚᱪᱨᱟ ᱠᱚ, ᱵᱮᱯᱟᱹᱛᱭᱟᱹᱨ ᱠᱚ, ᱦᱤᱨᱠᱷᱟᱹᱣ ᱠᱚ, ᱠᱷᱩᱱᱤᱭᱟᱹ ᱦᱤ ᱠᱚ, ᱞᱟᱴ ᱜᱷᱩᱴᱤ ᱠᱚ, ᱜᱩᱱᱤ ᱠᱚ, ᱢᱩᱨᱦᱩᱫ ᱥᱮᱣᱟ ᱠᱚ ᱟᱨ ᱥᱟᱱᱟᱢ ᱮᱲᱮ ᱠᱚ ᱫᱚ ᱥᱮᱸᱜᱮᱞ ᱟᱨ ᱜᱚᱱᱫᱷᱚᱠ ᱛᱮ ᱞᱚᱜ ᱠᱟᱱ ᱫᱟᱹᱨᱭᱟᱹ ᱨᱮᱜᱮ ᱵᱟᱠᱷᱨᱟ ᱦᱩᱭᱩᱜ ᱛᱟᱠᱚᱣᱟ᱾ ᱚᱱᱮ ᱚᱱᱟ ᱜᱮ ᱫᱚᱥᱟᱨ ᱜᱩᱡᱩᱜ ᱫᱚ᱾ ᱱᱚᱰᱮ ᱪᱮᱫ ᱮ ᱢᱮᱱᱫᱟ? ᱚᱠᱟ ᱨᱮᱫᱚ ᱜᱚᱱᱫᱷᱚᱠ ᱛᱮ, ᱚᱠᱟ ᱫᱚ ᱞᱚᱜ ᱠᱟᱱ, ᱚᱱᱟ ᱫᱟᱹᱨᱭᱟᱹ, ᱢᱤᱫᱴᱮᱡ ᱥᱮᱸᱜᱮᱞ ᱨᱮᱭᱟᱜ ᱫᱟᱹᱨᱭᱟᱹ ᱞᱚᱜ ᱠᱟᱱᱟ, ᱢᱮᱱᱫᱟᱭ ᱜᱚᱱᱫᱷᱚᱠ ᱛᱮ᱾ ᱟᱨ ᱜᱚᱱᱫᱷᱚᱠ ᱛᱮ ᱞᱚᱜ ᱠᱟᱱ ᱫᱟᱹᱨᱭᱟᱹ ᱨᱮᱜᱮ ᱩᱱᱠᱩᱣᱟᱜ ᱵᱟᱠᱷᱨᱟ ᱫᱚ᱾ ᱚᱠᱚᱭᱟᱜ? ᱚᱠᱚᱭᱟᱜ ᱢᱮᱱᱫᱟ? ᱢᱮᱱᱫᱟᱭ ᱩᱱᱠᱩ ᱯᱚᱪᱨᱟ ᱠᱚ, ᱚᱠᱚᱭ ᱯᱨᱚᱵᱷᱩ ᱡᱤᱥᱩ ᱢᱟᱹᱥᱤ ᱯᱟᱸᱡᱟ ᱯᱟᱸᱡᱟ ᱛᱩᱞᱩᱡ ᱟᱠᱚᱣᱟᱜ ᱢᱚᱱ ᱛᱮᱦᱮᱧ ᱵᱟᱹᱲᱤᱡ ᱠᱟᱹᱢᱤ ᱥᱮᱫ ᱠᱚ ᱞᱟᱜᱟᱣ ᱫᱟ ᱟᱨ ᱠᱚ ᱵᱚᱛᱚᱨᱚᱜ ᱠᱟᱱᱟ᱾ ᱱᱚᱣᱟ ᱨᱮᱫᱚ ᱟᱹᱰᱤ ᱜᱮ ᱯᱟᱹᱛᱭᱟᱹᱨ ᱦᱩᱭᱩᱜᱼᱟ, ᱱᱚᱣᱟ ᱨᱮᱫᱚ ᱟᱹᱰᱤ ᱜᱮ ᱱᱤᱭᱚᱢ ᱛᱮ ᱛᱟᱦᱮᱱ ᱦᱩᱭᱩᱜᱼᱟ, ᱱᱚᱣᱟ ᱨᱮᱫᱚ ᱟᱹᱰᱤ ᱱᱤᱭᱚᱢ ᱛᱮ ᱛᱟᱦᱮᱱ ᱦᱩᱭᱩᱜᱼᱟ, ᱟᱹᱰᱤ ᱯᱟᱹᱛᱭᱟᱹᱣ ᱦᱩᱭᱩᱜᱼᱟ, ᱟᱹᱰᱤ ᱢᱚᱡᱽ ᱛᱮ ᱛᱟᱲᱟᱢ ᱦᱩᱭᱩᱜᱼᱟ᱾ ᱩᱱᱠᱩ ᱫᱚ ᱢᱤᱫᱴᱮᱱ ᱪᱤᱞᱤ ᱠᱟᱱᱟ ᱠᱚ? ᱯᱚᱪᱨᱟ ᱠᱟᱱᱟ ᱠᱚ᱾ ᱡᱤᱥᱩ ᱢᱟᱹᱥᱤᱭᱟᱜ ᱦᱚᱨ ᱨᱮ ᱪᱟᱞᱟᱜ ᱞᱟᱹᱜᱤᱫ ᱟᱹᱰᱤ ᱵᱚᱛᱚᱨ ᱢᱤᱫᱴᱮᱡ ᱦᱮᱱᱟᱜ ᱛᱟᱠᱚᱣᱟ᱾ ᱟᱨ ᱵᱮᱯᱟᱹᱛᱭᱟᱹᱨ ᱠᱚ, ᱢᱮᱛᱟᱜ ᱢᱮ, ᱵᱤᱥᱣᱟᱹᱥ ᱩᱱᱠᱩ ᱵᱷᱤᱛᱨᱤ ᱨᱮ ᱵᱟᱹᱱᱩᱜᱼᱟ, ᱯᱟᱹᱛᱭᱟᱹᱣ ᱩᱱᱠᱩ ᱵᱷᱤᱛᱨᱤ ᱨᱮ ᱵᱟᱹᱱᱩᱜᱼᱟ᱾ ᱢᱤᱫᱴᱮᱡ ᱵᱮᱯᱟᱹᱛᱭᱟᱹᱨ ᱠᱟᱱᱟ ᱠᱚ, ᱦᱤᱨᱠᱷᱟᱹᱣ ᱠᱚᱠᱚ, ᱢᱮᱛᱟᱜ ᱢᱮ, ᱢᱟᱹᱥᱤ ᱨᱮ ᱛᱟᱦᱮᱱ ᱛᱩᱞᱩᱡ ᱦᱚᱸ ᱟᱨ ᱥᱮ ᱢᱟᱨᱥᱟᱞ ᱨᱮᱭᱟᱜ ᱦᱚᱨ ᱨᱮ ᱛᱟᱦᱮᱱ ᱛᱩᱞᱩᱡ ᱦᱚᱸ ᱢᱤᱫᱴᱮᱡ ᱦᱤᱨᱠᱷᱟᱹᱣ ᱠᱚᱣᱟ ᱠᱚ᱾ ᱚᱱᱮ ᱚᱱᱠᱟᱱᱟᱜ ᱛᱮᱦᱮᱧ ᱢᱟᱱᱣᱟ ᱠᱚ ᱟᱭᱢᱟ ᱵᱚᱱ ᱧᱮᱞ ᱠᱮᱫ ᱠᱚᱣᱟ, ᱦᱤᱨᱠᱷᱟᱹᱣ ᱠᱚᱣᱟ ᱠᱚ, ᱦᱚᱲ ᱠᱚᱠᱚ ᱦᱤᱨᱠᱷᱟᱹᱣ ᱠᱚᱣᱟ, ᱟᱨ ᱩᱱᱤᱭᱟᱜ ᱠᱟᱹᱢᱤ ᱠᱚ ᱦᱤᱨᱠᱷᱟᱹᱣᱟ, ᱩᱱᱠᱩᱣᱟᱜ ᱦᱚᱨᱚᱜ ᱵᱟᱸᱫᱮ ᱠᱚ ᱦᱤᱨᱠᱷᱟᱹᱣᱟ, ᱩᱱᱠᱩᱣᱟᱜ ᱡᱚᱢ ᱧᱩ ᱠᱚ ᱦᱤᱨᱠᱷᱟᱹᱣᱟ᱾ ᱟᱨ ᱢᱮᱱᱫᱟᱭ ᱠᱷᱩᱱᱤᱭᱟᱹ ᱦᱤ ᱠᱚ, ᱚᱠᱚᱭ ᱢᱟᱱᱣᱟ ᱠᱚᱣᱟᱜ ᱡᱤᱣᱤ ᱦᱟᱛᱟᱣ ᱫᱟ, ᱩᱱᱠᱩ ᱠᱷᱩᱱᱤᱭᱟᱹ ᱦᱤ ᱠᱚ, ᱟᱨ ᱞᱟᱴ ᱜᱷᱩᱴᱤ ᱠᱚ, ᱚᱠᱚᱭ ᱵᱟᱹᱲᱤᱡ ᱵᱟᱹᱲᱤᱡ ᱪᱟᱹᱞᱤ ᱪᱚᱞᱚᱱ, ᱵᱟᱹᱲᱤᱡ ᱵᱟᱹᱲᱤᱡ ᱟᱜ ᱥᱚᱵᱷᱟᱣ ᱨᱮ, ᱢᱮᱛᱟᱜ ᱢᱮ ᱞᱟᱴ ᱜᱷᱩᱴᱤ ᱠᱚ, ᱜᱩᱱᱤ ᱠᱚ, ᱚᱠᱚᱭ ᱫᱚ ᱢᱟᱱᱣᱟ ᱨᱮ ᱛᱮᱦᱮᱧ ᱤᱥᱥᱚᱨ ᱨᱮ ᱵᱮᱯᱟᱹᱛᱭᱟᱹᱣ ᱠᱟᱛᱮ ᱛᱮᱦᱮᱧ ᱢᱟᱱᱣᱟ ᱡᱟᱦᱟᱱᱟᱜ ᱠᱚ ᱠᱟᱴ ᱪᱷᱤᱴᱮᱫ ᱠᱟᱱ, ᱚᱱᱮ ᱚᱱᱠᱟ ᱟᱨ ᱚᱱᱟ ᱠᱚ ᱠᱟᱹᱢᱤᱭᱮᱫ ᱠᱟᱱ, ᱩᱱᱠᱩ ᱠᱚ ᱠᱟᱱᱟ ᱠᱚ ᱜᱩᱱᱤ ᱠᱚᱫᱚ᱾ ᱢᱩᱨᱦᱩᱫ ᱥᱮᱣᱟ ᱠᱚ ᱢᱮᱛᱟᱜ ᱢᱮ, ᱢᱩᱨᱟᱹᱛ ᱚᱠᱚᱭ ᱠᱚ ᱥᱮᱣᱟᱣᱟᱜ ᱠᱟᱱ, ᱜᱚᱲᱦᱚᱱ ᱢᱩᱴᱷᱟᱹᱱ ᱵᱮᱱᱟᱣ ᱠᱟᱛᱮ ᱚᱠᱚᱭ ᱠᱚ ᱥᱮᱣᱟᱣᱟᱜ ᱠᱟᱱ, ᱩᱱᱠᱩ ᱫᱚ ᱢᱩᱨᱦᱩᱫ ᱥᱮᱣᱟ ᱠᱚ ᱠᱟᱱᱟ ᱠᱚ᱾ ᱟᱨ ᱥᱟᱱᱟᱢ ᱮᱲᱮ ᱠᱚ, ᱥᱟᱱᱟᱢ ᱞᱮᱠᱟᱱᱟᱜ ᱛᱮᱦᱮᱧ ᱮᱲᱮ ᱨᱚᱲ, ᱥᱟᱹᱨᱤᱭᱟᱜ ᱫᱚ ᱵᱟᱠᱚ ᱨᱚᱲᱟ, ᱮᱲᱮ ᱠᱚ ᱨᱚᱲᱟ᱾ ᱚᱱᱟ ᱮᱲᱮ ᱨᱚᱲ ᱠᱚ ᱫᱚ ᱪᱤᱞᱤ ᱠᱟᱱᱟ ᱠᱚ? ᱩᱱᱠᱩᱣᱟᱜ ᱵᱟᱠᱷᱨᱟ ᱫᱚ ᱜᱚᱱᱫᱷᱚᱠ ᱛᱮ ᱡᱩᱞᱩᱜ ᱠᱟᱱ ᱚᱱᱟ ᱫᱟᱹᱨᱭᱟᱹᱣ ᱥᱮᱸᱜᱮᱞ ᱜᱮ ᱚᱸᱰᱮ ᱫᱚ ᱡᱩᱞᱩᱜ ᱠᱟᱱᱟ᱾ ᱟᱨ ᱮᱴᱟᱜ ᱫᱚ ᱵᱟᱹᱱᱩᱜᱼᱟ ᱪᱮᱫ, ᱥᱮᱸᱜᱮᱞ ᱟᱨ ᱥᱮᱸᱜᱮᱞ ᱜᱮ ᱢᱮᱱᱟᱜᱼᱟ᱾ ᱚᱱᱟ ᱥᱮᱸᱜᱮᱞ ᱨᱮᱜᱮ ᱩᱱᱠᱩᱣᱟᱜ ᱵᱟᱠᱷᱨᱟ ᱫᱚ᱾ ᱟᱨ ᱚᱱᱟ ᱠᱟᱱ ᱜᱮᱭᱟ ᱫᱚᱥᱟᱨ ᱜᱩᱡᱩᱜ ᱫᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱱᱚᱣᱟ ᱯᱨᱚᱵᱷᱩ ᱡᱤᱥᱩ ᱢᱟᱹᱥᱤ ᱥᱮ ᱤᱥᱥᱚᱨ ᱵᱟᱵᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱭ ᱫᱚᱦᱚ ᱟᱠᱟᱫ ᱵᱚᱱᱟ᱾ ᱟᱨ ᱟᱵᱚᱨᱮ ᱢᱤᱫᱴᱮᱱ ᱟᱹᱰᱤ ᱢᱟᱨᱟᱝ ᱡᱤᱢᱢᱟᱹ ᱠᱟᱹᱢᱤ ᱢᱮᱱᱟᱜᱼᱟ᱾ ᱢᱮᱛᱟᱜ ᱢᱮ ᱪᱮᱫ ᱡᱤᱢᱢᱟᱹ ᱠᱟᱹᱢᱤ? ᱱᱚᱣᱟ ᱫᱷᱟᱹᱨᱛᱤ ᱛᱟᱲᱟᱢ ᱴᱩᱰᱟᱹᱝ ᱞᱟᱹᱜᱤᱫ ᱟᱢ ᱫᱚᱭ ᱫᱚᱦᱚ ᱟᱠᱟᱫ ᱢᱮᱭᱟ, ᱢᱮᱱᱠᱷᱟᱱ ᱛᱮᱦᱮᱧ ᱟᱢ ᱥᱟᱹᱨᱤᱭᱟᱜ ᱵᱟᱰᱟᱭ ᱠᱟᱛᱮ ᱚᱱᱟ ᱫᱷᱟᱹᱨᱛᱤ ᱛᱟᱲᱟᱢ ᱦᱩᱭᱩᱜ ᱛᱟᱢᱟ᱾ ᱟᱫᱚ ᱤᱥᱥᱚᱨ ᱫᱚ ᱡᱟᱣ ᱜᱷᱟᱹᱲᱤᱡ ᱮ ᱚᱣᱟᱨ ᱢᱮᱭᱟ, ᱡᱟᱣ ᱜᱷᱟᱹᱲᱤᱡ ᱮ ᱚᱣᱟᱨ ᱢᱮᱭᱟ ᱟᱨ ᱢᱚᱡᱟᱜ ᱥᱮ ᱟᱹᱭᱩᱨ ᱢᱮᱭᱟ ᱥᱮ ᱟᱢ ᱢᱤᱫ ᱨᱚᱠᱚᱢ ᱦᱚᱨ ᱮ ᱜᱟᱭᱰᱮᱱᱥ ᱢᱮᱭᱟ, ᱚᱱᱠᱟ ᱫᱚ ᱵᱟᱝ ᱠᱟᱱᱟ᱾ ᱛᱮᱦᱮᱧ ᱟᱢ ᱤᱥᱥᱚᱨ ᱨᱮ ᱵᱤᱥᱣᱟᱹᱥ ᱠᱟᱛᱮ, ᱩᱱᱤᱭᱟᱜ ᱠᱟᱛᱷᱟ ᱠᱚ ᱢᱚᱱ ᱚᱱᱛᱚᱨ ᱨᱮ ᱫᱚᱦᱚ ᱠᱟᱛᱮ ᱚᱱᱠᱟ ᱛᱮᱦᱮᱧ ᱛᱟᱲᱟᱢ ᱦᱩᱭᱩᱜ ᱛᱟᱢᱟ᱾ ᱛᱚᱵᱮ ᱟᱢ ᱫᱚ ᱚᱱᱟ ᱠᱷᱚᱡ ᱡᱤᱛᱟᱹᱣᱮᱢ ᱧᱟᱢ ᱮᱫᱟ᱾ ᱢᱮᱛᱟᱜ ᱢᱮ ᱫᱷᱟᱹᱨᱛᱤ ᱛᱟᱲᱟᱢ ᱴᱩᱰᱟᱹᱝ ᱨᱮ ᱡᱤᱛᱟᱹᱣᱮᱢ ᱧᱟᱢ ᱮᱫᱟ᱾ ᱟᱨ ᱟᱢᱟᱜ ᱡᱤᱭᱚᱱ ᱨᱮ ᱚᱠᱚᱭ ᱫᱷᱚᱨᱚᱢ, ᱚᱠᱚᱭ ᱯᱚᱵᱤᱛᱨᱚ ᱜᱮ, ᱚᱠᱚᱭ ᱥᱚᱱᱚᱛ ᱜᱮ, ᱥᱚᱥᱛᱚᱨᱮ ᱢᱮᱱᱫᱟ ᱩᱱᱠᱩ ᱨᱮᱫᱚ ᱫᱚᱥᱟᱨ ᱜᱩᱡᱩᱜ ᱵᱟᱝ ᱦᱤᱡᱩᱜ ᱠᱟᱱᱟ᱾ ᱫᱚᱥᱟᱨ ᱜᱩᱡᱩᱜ ᱫᱚ ᱩᱱᱠᱩᱣᱟᱜ ᱡᱤᱭᱚᱱ ᱨᱮ ᱵᱟᱹᱱᱩᱜᱼᱟ᱾ ᱫᱚᱥᱟᱨ ᱜᱩᱡᱩᱜ ᱫᱚ ᱩᱱᱠᱩ ᱞᱟᱹᱜᱤᱫ ᱜᱮ, ᱛᱮᱦᱮᱧᱟᱜ ᱱᱚᱣᱟ ᱯᱟᱴ ᱨᱮ ᱚᱠᱟ ᱵᱚᱱ ᱧᱮᱞ ᱠᱮᱫ, ᱩᱱᱠᱩ ᱞᱟᱹᱜᱤᱫ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱢ ᱪᱮᱫ ᱞᱮᱠᱟᱱᱟᱜ ᱯᱚᱨᱤᱥᱛᱷᱤᱛᱤ ᱨᱮ ᱢᱮᱱᱟᱢᱟ? ᱪᱮᱫ ᱟᱢ ᱦᱚᱸ ᱜᱚᱲᱦᱚᱱ ᱢᱩᱴᱷᱟᱹᱱ ᱥᱮᱣᱟᱭᱮᱫ ᱠᱟᱱᱟᱢ? ᱪᱮᱫ ᱟᱢ ᱦᱚᱸ ᱜᱩᱱᱤᱭᱮᱫ ᱠᱟᱱᱟᱢ? ᱥᱮ ᱪᱮᱫ ᱟᱢ ᱦᱚᱸ ᱦᱤᱨᱠᱷᱟᱹᱣ ᱠᱚ ᱠᱟᱱᱟᱢ ᱦᱚᱲ ᱠᱚ? ᱥᱮ ᱪᱮᱫ ᱢᱤᱫᱴᱮᱱ ᱯᱩᱪᱨᱟ ᱜᱮᱭᱟᱢ ᱤᱥᱥᱚᱨ ᱫᱮᱣᱟ ᱥᱮᱣᱟ ᱠᱷᱚᱡ? ᱢᱟᱹᱥᱤᱣᱟᱜ ᱡᱤᱭᱚᱱ ᱨᱮ ᱛᱮᱦᱮᱧ ᱟᱢᱮᱢ ᱵᱚᱛᱚᱨᱚᱜ ᱠᱟᱱᱟ? ᱪᱮᱫ ᱟᱢ ᱫᱚ ᱵᱮᱯᱟᱹᱛᱭᱟᱹᱨ ᱢᱮᱱᱟᱜ ᱛᱟᱢᱟ? ᱪᱮᱫ ᱟᱢ ᱫᱚ ᱟᱹᱲᱤᱥ ᱠᱚ ᱠᱟᱱᱟᱢ ᱦᱚᱲ ᱠᱚ? ᱛᱚᱵᱮ ᱱᱚᱣᱟ ᱠᱚ ᱢᱩᱫᱽ ᱨᱮ ᱡᱩᱫᱤ ᱢᱤᱫᱴᱮᱱ ᱦᱚᱸ ᱱᱚᱝᱠᱟᱱᱟᱜ ᱡᱟᱦᱟᱸ ᱞᱮᱠᱟᱱᱟᱜ ᱵᱟᱹᱲᱤᱡᱟᱜ ᱜᱩᱱ ᱠᱚ ᱟᱢ ᱢᱮᱱᱟᱜ ᱠᱷᱟᱡ, ᱥᱮ ᱚᱱᱟ ᱵᱟᱹᱲᱤᱡᱟᱜ ᱞᱮᱠᱟᱱᱤᱡ ᱠᱟᱱ ᱠᱷᱟᱡ ᱟᱢ ᱫᱚ, ᱵᱩᱡᱷᱟᱹᱣ ᱢᱮ, ᱫᱚᱥᱟᱨ ᱜᱩᱡᱩᱜ ᱟᱢᱟᱜ ᱡᱤᱭᱚᱱ ᱨᱮᱦᱚᱸ ᱦᱤᱡᱩᱜᱼᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨᱮ ᱫᱚᱦᱚ ᱟᱠᱟᱫ ᱢᱮᱭᱟ᱾ ᱛᱮᱦᱮᱧ ᱵᱤᱥᱣᱟᱹᱥᱚᱜ ᱦᱩᱭᱩᱜ ᱛᱟᱢᱟ, ᱛᱮᱦᱮᱧ ᱯᱟᱹᱛᱭᱟᱹᱜ ᱦᱩᱭᱩᱜ ᱛᱟᱢᱟ, ᱡᱮ ᱠᱤ ᱤᱧ ᱦᱚᱸ ᱤᱥᱥᱚᱨᱤᱧ ᱜᱩᱱ ᱢᱟᱱᱟᱣ ᱰᱚᱵᱚᱜ ᱡᱚᱦᱟᱨᱮᱭᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱥᱴᱮᱡᱽ ᱨᱮ ᱤᱥᱥᱚᱨ ᱚᱠᱟ ᱟᱢᱮ ᱫᱚᱦᱚ ᱟᱠᱟᱫ ᱢᱮ, ᱚᱠᱟ ᱟᱢᱮ ᱫᱚᱦᱚ ᱟᱠᱟᱫ ᱢᱮ, ᱱᱚᱣᱟ ᱞᱮᱠᱟ ᱛᱮᱦᱮᱧ ᱛᱟᱲᱟᱢ ᱠᱟᱛᱮ ᱢᱤᱫᱴᱮᱡ ᱡᱤᱛᱟᱹᱣ ᱩᱫᱩᱜᱽ ᱢᱮ᱾ ᱟᱢ ᱫᱚ ᱢᱤᱫᱴᱮᱡ ᱡᱤᱛᱟᱹᱣ ᱩᱫᱩᱜᱽ ᱢᱮ᱾ ᱟᱢᱟᱜ ᱡᱤᱭᱚᱱ ᱨᱮ ᱡᱤᱛᱟᱹᱣ ᱢᱮᱱᱟᱜ ᱠᱷᱟᱡ, ᱟᱢᱟᱜ ᱡᱤᱭᱚᱱ ᱨᱮ ᱫᱚᱥᱟᱨ ᱜᱩᱡᱩᱜ ᱫᱚ ᱵᱟᱝ ᱦᱤᱡᱩᱜᱼᱟ᱾ ᱡᱚᱦᱚᱱ ᱴᱷᱮᱡ ᱥᱚᱫᱚᱨ ᱯᱩᱛᱷᱤ 20 ᱦᱟᱹᱴᱤᱧ 6 ᱠᱟᱹᱞᱤ ᱫᱷᱟᱨᱟ ᱛᱮ ᱡᱩᱫᱤ ᱧᱮᱞ ᱦᱩᱭ ᱞᱮᱱ ᱠᱷᱟᱡ, ᱚᱸᱰᱮ ᱵᱚᱱ ᱯᱟᱲᱦᱟᱣ ᱞᱮᱠᱷᱟᱡ, ᱚᱱᱟ ᱞᱮᱠᱟ ᱫᱷᱟᱨᱟ ᱛᱮᱫᱚ ᱢᱮᱱᱫᱟᱭ, ᱥᱚᱱᱚᱛ ᱦᱚᱲ ᱠᱚ, ᱚᱠᱚᱭ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱛᱮ ᱩᱱᱤ ᱠᱚ ᱥᱟᱨᱦᱟᱣ ᱫᱮ ᱠᱟᱱ, ᱩᱱᱠᱩ ᱜᱩᱱ ᱢᱟᱱᱟᱣ ᱰᱚᱵᱚᱜ ᱡᱚᱦᱟᱨ ᱛᱮ ᱚᱠᱟ ᱠᱚ ᱛᱟᱦᱮᱱ ᱠᱟᱱ, ᱩᱱᱠᱩ ᱫᱚ ᱫᱚᱥᱟᱨ ᱜᱩᱡᱩᱜ ᱫᱚ ᱵᱟᱝ ᱦᱤᱡᱩᱜ ᱠᱟᱱᱟ᱾ ᱱᱚᱣᱟ ᱠᱟᱹᱞᱤ ᱡᱩᱫᱤ ᱟᱢᱮᱢ ᱯᱟᱲᱦᱟᱣ ᱞᱮᱠᱷᱟᱱ ᱵᱩᱡᱷᱟᱹᱣ ᱫᱟᱲᱮᱭᱟᱜᱼᱟ, ᱚᱠᱚᱭ ᱥᱚᱱᱚᱛ ᱦᱚᱲ ᱠᱚ ᱛᱟᱦᱮᱱ ᱠᱟᱱ᱾ ᱟᱫᱚ ᱥᱚᱱᱚᱛ ᱫᱚ ᱪᱮᱫ ᱞᱮᱠᱟᱢ ᱵᱮᱱᱟᱜᱼᱟ? ᱟᱢ ᱫᱚ ᱥᱚᱱᱚᱛᱤᱡ ᱫᱚ ᱪᱮᱫ ᱞᱮᱠᱟᱢ ᱦᱩᱭᱩᱜᱼᱟ? ᱤᱥᱥᱚᱨ ᱜᱩᱱ ᱢᱟᱱᱟᱣ ᱰᱚᱵᱚᱜ ᱡᱚᱦᱟᱨ ᱥᱮᱫ ᱞᱮᱠᱟᱛᱮ, ᱤᱥᱥᱚᱨ ᱚᱬᱦᱮ ᱥᱟᱨᱦᱟᱣ ᱥᱮᱣᱟ ᱥᱮᱫ ᱞᱮᱠᱟᱛᱮ, ᱩᱱᱤᱭᱟᱜ ᱠᱟᱛᱷᱟ ᱠᱚ ᱯᱟᱥᱱᱟᱣ ᱥᱮᱫ ᱞᱮᱠᱟᱛᱮ ᱛᱮᱦᱮᱧ ᱟᱢ ᱫᱚᱢ ᱥᱚᱱᱚᱛᱚᱜᱼᱟ, ᱯᱚᱵᱤᱛᱨᱚ ᱡᱤᱭᱚᱱ ᱦᱩᱭᱩᱜ ᱛᱟᱢᱟ᱾ ᱟᱨ ᱟᱢ ᱯᱚᱵᱤᱛᱨᱚ ᱡᱤᱭᱚᱱ ᱦᱩᱭ ᱞᱮᱱᱠᱷᱟᱡ ᱟᱢ ᱨᱮᱫᱚ ᱫᱚᱥᱟᱨ ᱜᱩᱡᱩᱜ ᱟᱨ ᱵᱟᱹᱱᱩᱜᱼᱟ᱾ ᱡᱚᱦᱚᱱ ᱴᱷᱮᱡ ᱥᱚᱫᱚᱨ ᱯᱩᱛᱷᱤ 20 ᱦᱟᱹᱴᱤᱧ 14 ᱟᱨ 15 ᱠᱟᱹᱞᱤ ᱵᱚᱱ ᱯᱟᱲᱦᱟᱣ ᱞᱮᱠᱷᱟᱡ ᱚᱸᱰᱮᱭ ᱢᱮᱱᱫᱟ, ᱟᱨ ᱢᱚᱨᱚᱱ ᱟᱨ ᱯᱟᱛᱟᱞᱯᱩᱨᱤ ᱫᱚ ᱥᱮᱸᱜᱮᱞ ᱫᱚᱨᱭᱟᱣ ᱨᱮᱠᱤᱱ ᱠᱷᱟᱫᱽᱞᱮ ᱚᱪᱚᱭᱮᱱᱟ᱾ ᱱᱚᱣᱟ ᱜᱮ ᱫᱚᱥᱟᱨ ᱜᱩᱡᱩᱜ ᱫᱚ, ᱢᱮᱛᱟᱜ ᱢᱮ ᱥᱮᱸᱜᱮᱞ ᱫᱚᱨᱭᱟᱣ᱾ ᱢᱮᱱᱫᱟᱭ, ᱢᱚᱨᱚᱱ ᱟᱨ ᱯᱟᱛᱟᱞᱯᱩᱨᱤ ᱫᱚ ᱚᱠᱟᱨᱮ, ᱩᱱᱠᱤᱱᱟᱜ ᱵᱚᱥᱚᱵᱟᱥ ᱫᱚ ᱚᱠᱟᱨᱮ ᱢᱮᱱᱟᱜᱼᱟ? ᱢᱮᱱᱫᱟᱭ, ᱥᱮᱸᱜᱮᱞ ᱨᱮᱭᱟᱜ ᱚᱱᱟ ᱫᱚᱨᱭᱟᱣ ᱨᱮ, ᱟᱨ ᱚᱱᱟ ᱥᱮᱸᱜᱮᱞ ᱨᱮᱭᱟᱜ ᱫᱚᱨᱭᱟᱣ ᱜᱮ ᱱᱚᱰᱮᱭ ᱢᱮᱱᱫᱟ, ᱱᱚᱣᱟ ᱜᱮ ᱫᱚᱥᱟᱨ ᱜᱩᱡᱩᱜ ᱫᱚ᱾ ᱢᱮᱛᱟᱜ ᱢᱮ, ᱫᱚᱥᱟᱨ ᱜᱩᱡᱩᱜ ᱚᱠᱚᱭᱟᱜ ᱦᱩᱭᱩᱜ ᱠᱟᱱᱟ, ᱩᱱᱤ ᱫᱚ ᱥᱮᱸᱜᱮᱞ ᱨᱮᱭᱟᱜ ᱫᱚᱨᱭᱟᱣ ᱨᱮ ᱠᱷᱟᱫᱽᱞᱮ ᱦᱚᱪᱚᱜᱼᱟ, ᱚᱠᱟ ᱨᱮᱫᱚ ᱨᱟᱜ ᱡᱚᱝ, ᱛᱚᱜᱚᱡ ᱰᱟᱴᱟ, ᱠᱚᱥᱴᱚ ᱟᱨ ᱠᱚᱥᱴᱚ ᱜᱮ ᱢᱮᱱᱟᱜᱼᱟ᱾ ᱟᱨ ᱚᱱᱟ ᱨᱮᱭᱟᱜ 15 ᱠᱟᱹᱞᱤ ᱨᱮᱵᱚᱱ ᱯᱟᱲᱦᱟᱣ ᱞᱮᱠᱷᱟᱡ, ᱟᱨ ᱡᱟᱦᱟᱸᱭ ᱜᱮ ᱚᱱᱟ ᱡᱤᱭᱚᱱ ᱨᱮᱭᱟᱜ ᱯᱩᱛᱷᱤ ᱨᱮ ᱚᱞ ᱟᱠᱟᱱ ᱵᱟᱭ ᱧᱟᱢ ᱞᱮᱱ, ᱩᱱᱤ ᱫᱚ ᱥᱮᱸᱜᱮᱞ ᱨᱮᱭᱟᱜ ᱫᱚᱨᱭᱟᱣ ᱨᱮ ᱠᱷᱟᱫᱽᱞᱮ ᱚᱪᱚᱭᱮᱱᱟ᱾ ᱢᱮᱱᱫᱟ, ᱟᱨ ᱡᱟᱦᱟᱸᱭ ᱜᱮ ᱚᱱᱟ ᱡᱤᱭᱚᱱ ᱨᱮᱭᱟᱜ ᱯᱩᱛᱷᱤ ᱨᱮ ᱧᱩᱛᱩᱢ ᱵᱟᱝ ᱧᱟᱢ ᱞᱮᱱ ᱛᱟᱭ, ᱩᱱᱤ ᱫᱚ ᱥᱮᱸᱜᱮᱞ ᱨᱮᱭᱟᱜ ᱫᱚᱨᱭᱟᱣ ᱨᱮᱠᱚ ᱠᱷᱟᱫᱽᱞᱮ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱦᱚᱸ ᱡᱤᱭᱚᱱᱮᱢ ᱧᱟᱢ ᱠᱟᱜᱼᱟ, ᱟᱢ ᱦᱚᱸ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱤᱫᱴᱮᱱ ᱦᱚᱠ ᱮ ᱮᱢ ᱠᱟᱜ ᱢᱮᱭᱟ ᱤᱥᱥᱚᱨ᱾ ᱟᱫᱚ ᱛᱮᱦᱮᱧ ᱦᱩᱸᱥᱤᱭᱟᱹᱨ ᱛᱮ ᱚᱱᱟ ᱜᱩᱱ ᱢᱟᱱᱟᱣ ᱰᱚᱵᱚᱜ ᱡᱚᱦᱟᱨ ᱥᱮᱫ ᱞᱮᱠᱟᱛᱮ, ᱩᱱᱤ ᱥᱟᱨᱦᱟᱣᱤ ᱥᱮᱫ ᱞᱮᱠᱟᱛᱮ ᱛᱮᱦᱮᱧ ᱟᱢ ᱛᱟᱲᱟᱢ ᱦᱩᱭᱩᱜ ᱛᱟᱢᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱟᱥᱚᱜ ᱠᱟᱹᱱᱟᱹᱧ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱟᱜᱼᱟ ᱡᱮ ᱠᱤ ᱫᱚᱥᱟᱨ ᱜᱩᱡᱩᱜ ᱫᱚ ᱪᱮᱫ ᱠᱟᱱᱟ᱾ ᱚᱱᱟ ᱤᱭᱟᱹᱛᱮ ᱟᱢᱟᱜ ᱡᱤᱭᱚᱱ, ᱟᱢᱟᱜ ᱢᱚᱱ ᱚᱱᱛᱚᱨ ᱛᱮᱦᱮᱧ ᱥᱚᱱᱛᱚᱨ ᱛᱟᱢ ᱟᱨ ᱛᱮᱦᱮᱧ ᱠᱷᱚᱱ ᱢᱤᱫᱴᱮᱡ ᱦᱩᱸᱥᱤᱭᱟᱹᱨ ᱛᱮ ᱟᱨ ᱟᱹᱠᱤᱞ ᱟᱨ ᱵᱩᱫᱽᱫᱷᱤ ᱥᱟᱞᱟᱜ ᱱᱚᱣᱟ ᱫᱷᱟᱹᱨᱛᱤ ᱛᱟᱲᱟᱢ ᱢᱮ ᱟᱨ ᱫᱷᱚᱨᱚᱢ ᱨᱮᱭᱟᱜ ᱦᱚᱨ ᱨᱮ ᱡᱟᱢᱟᱲ ᱩᱨᱤᱡᱚᱜ ᱢᱮ᱾ ᱡᱩᱫᱤ ᱰᱷᱤᱞᱤ ᱥᱤᱞᱤ ᱨᱮ ᱢᱮᱱᱟᱢ ᱠᱷᱟᱡ, ᱡᱟᱢᱟᱲ ᱩᱨᱤᱡᱚᱜ ᱢᱮ, ᱡᱮᱢᱚᱱ ᱤᱥᱥᱚᱨ ᱟᱢᱟᱜ ᱡᱤᱭᱚᱱ ᱨᱮ ᱫᱚᱥᱟᱨ ᱜᱩᱡᱩᱜ ᱫᱚ ᱟᱞᱚ ᱦᱤᱡᱩᱜ, ᱟᱢ ᱫᱚ ᱡᱟᱭᱡᱩᱜᱽ ᱡᱤᱭᱚᱱ ᱥᱮᱫ ᱮᱢ ᱪᱟᱞᱟᱜ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱟᱞᱮᱭᱟᱜ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱮᱱᱛᱮᱫ ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱠᱟᱱᱟ ᱢᱤᱫᱴᱮᱡ᱾ ᱱᱚᱣᱟ ᱫᱚ ᱢᱤᱫᱴᱮᱡ ᱠᱚᱭᱡᱚᱝ ᱴᱤᱢ ᱠᱟᱱᱟ᱾ ᱟᱨ ᱧᱮᱞᱚᱜ ᱠᱟᱱ ᱱᱚᱣᱟ ᱫᱚ ᱟᱞᱮᱭᱟᱜ ᱱᱚᱢᱵᱚᱨ, ᱠᱚᱱᱴᱮᱠᱴ ᱱᱚᱢᱵᱚᱨ ᱠᱟᱱᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾